ᱤᱧ ᱟᱨ ᱛᱤᱞᱠᱟᱹ ᱢᱩᱨᱢᱩ ᱦᱚᱞᱟ ᱵᱟᱸᱠᱩᱲᱟ ᱨᱮᱞᱤᱧ ᱢᱤᱴᱤᱝ ᱠᱮᱜᱼᱟ, ᱟᱨ ᱢᱟᱦᱫᱮᱨ ᱫᱚ ᱯᱩᱨᱩᱞᱤᱭᱟᱹ ᱟᱡᱳᱫᱤᱭᱟᱹ ᱵᱩᱨᱩ ᱪᱮᱛᱟᱱ ᱨᱮ᱾ ᱟᱫᱚ ᱟᱯᱮ ᱯᱮ ᱵᱟᱲᱟᱭᱟ ᱪᱮ ᱵᱟᱝᱟ, ᱟᱡᱳᱫᱤᱭᱟᱹ ᱵᱩᱨᱩ ᱦᱚᱸᱠᱚ ᱨᱮᱡ ᱵᱚᱱ ᱞᱟᱹᱜᱤᱫ, ᱞᱩᱜᱩ ᱵᱩᱨᱩ ᱦᱚᱸᱠᱚ ᱨᱮᱡ ᱵᱚᱱ ᱞᱟᱹᱜᱤᱫ, ᱟᱨ ᱢᱟᱨᱟᱝ ᱵᱩᱨᱩ ᱢᱟᱠᱚ ᱨᱮᱡ ᱠᱮᱫ ᱵᱚᱣᱟ᱾ ᱱᱚᱣᱟ ᱠᱟᱛᱷᱟ ᱠᱷᱚᱱ ᱤᱧᱟᱹᱜ ᱠᱟᱛᱷᱟᱧ ᱮᱦᱚᱵᱮᱜᱼᱟ᱾ ᱟᱵᱚ ᱟᱹᱫᱤᱵᱟᱹᱥᱤ ᱥᱟᱸᱜᱮ ᱥᱟᱱᱛᱟᱲ ᱠᱚ, ᱟᱵᱚ ᱫᱚ ᱦᱤᱱᱫᱩ, ᱢᱩᱥᱚᱞᱢᱟᱱ, ᱤᱥᱟᱹᱭ ᱵᱚ ᱵᱟᱝ ᱠᱟᱱᱟ᱾ ᱡᱟᱦᱮᱨ ᱛᱷᱟᱱ, ᱢᱟᱹᱡᱷᱤ ᱛᱷᱟᱱ ᱨᱮᱵᱚ ᱵᱚᱸᱜᱟᱜᱼᱟ᱾ ᱟᱨ ᱱᱤᱛ ᱫᱚ ᱥᱟᱨᱱᱟ ᱫᱷᱚᱨᱚᱢ ᱠᱳᱰ ᱧᱩᱛᱩᱢ ᱛᱮ ᱵᱷᱟᱨᱚᱛ ᱫᱤᱥᱚᱢ ᱨᱮ ᱫᱷᱟᱨᱢᱤᱠ ᱟᱡᱟᱫᱤ, ᱢᱟᱱᱮ ᱦᱤᱱᱫᱩ, ᱢᱩᱥᱚᱞᱢᱟᱱ, ᱤᱥᱟᱹᱭ ᱠᱚ ᱡᱩᱫᱤ ᱫᱷᱚᱨᱚᱢ ᱨᱮᱭᱟᱜ ᱢᱟᱱᱚᱛ ᱠᱚ ᱧᱟᱢᱮᱜᱼᱟ, ᱟᱞᱮ ᱪᱮᱫᱟᱜ ᱵᱟᱝᱜᱮ? ᱟᱨ 2011 ᱥᱟᱞ ᱨᱮᱭᱟᱜ ᱡᱚᱱᱜᱚᱱᱱᱟ ᱨᱮ ᱥᱟᱨᱱᱟ ᱫᱷᱚᱨᱚᱢ ᱠᱚ ᱚᱞ ᱞᱟᱜᱼᱟ 50 ᱞᱟᱠᱷ ᱜᱟᱱ ᱟᱹᱫᱤᱵᱟᱹᱥᱤ, ᱟᱨ ᱡᱟᱭᱱ ᱫᱷᱚᱨᱚᱢ ᱠᱚ ᱚᱞ ᱠᱮᱜᱼᱟ 44 ᱞᱟᱠᱷ᱾ ᱛᱚ ᱩᱱᱠᱩ ᱠᱷᱚᱡ ᱦᱚᱸᱵᱚ ᱰᱷᱮᱨ ᱜᱮᱭᱟ᱾ ᱟᱨ ᱡᱟᱭᱱ ᱫᱷᱚᱨᱚᱢ ᱫᱚ ᱢᱟᱱᱚᱛ ᱠᱚ ᱧᱟᱢ ᱟᱠᱟᱫᱼᱟ, ᱟᱵᱚ ᱵᱟᱵᱚ ᱧᱟᱢ ᱟᱠᱟᱫᱼᱟ᱾ ᱟᱫᱚ ᱤᱧᱟᱹᱜ ᱢᱮᱱ ᱨᱮᱭᱟᱜ, ᱜᱚᱴᱟ ᱵᱷᱟᱨᱚᱛ ᱟᱹᱫᱤᱵᱟᱹᱥᱤ ᱫᱚ ᱱᱤᱛ ᱫᱚᱠᱚ ᱯᱚᱥᱲᱟᱭᱮᱫ ᱵᱚᱣᱟ, ᱨᱮᱡᱮᱫ ᱵᱚᱣᱟ ᱠᱚ, ᱜᱚᱡᱮᱫ ᱵᱚᱣᱟ ᱠᱚ, ᱞᱟᱢᱴᱟᱭᱮᱫ ᱵᱚᱣᱟ ᱠᱚ᱾ ᱟᱵᱚᱣᱟᱜ ᱫᱷᱚᱨᱚᱢ ᱢᱟᱱᱚᱛ ᱵᱟᱹᱱᱩᱜ ᱛᱮ ᱟᱵᱚᱨᱤᱱ ᱦᱚᱲ ᱠᱚ ᱠᱷᱨᱤᱥᱴᱟᱱᱚᱜ ᱠᱟᱱᱟ, ᱦᱤᱱᱫᱩ ᱢᱩᱥᱚᱞᱢᱟᱱᱚᱜ ᱠᱟᱱᱟ ᱠᱚ, ᱟᱨ ᱡᱮᱛᱮ ᱠᱚ ᱪᱟᱵᱟᱜᱼᱟ ᱱᱟᱦᱟᱜ ᱱᱚᱝᱠᱟᱛᱮ᱾ ᱟᱨ ᱟᱹᱛᱩ ᱨᱤᱱ ᱥᱟᱸᱜᱮ ᱦᱚᱲ ᱠᱚ ᱠᱷᱨᱤᱥᱴᱟᱱ ᱞᱮᱱᱠᱷᱟᱱ ᱡᱟᱦᱮᱨ ᱡᱟᱭᱜᱟ ᱨᱮ ᱜᱤᱨᱡᱟᱹ ᱵᱮᱱᱟᱜᱼᱟ, ᱢᱟᱹᱡᱷᱤ ᱦᱟᱲᱟᱢ, ᱡᱚᱜᱽ ᱢᱟᱹᱡᱷᱤ, ᱱᱟᱭᱠᱮ ᱡᱟᱭᱜᱟ ᱨᱮ ᱯᱷᱟᱫᱟᱨ, ᱯᱟᱥᱴᱟᱨ, ᱥᱤᱥᱴᱟᱨ ᱠᱚ ᱦᱤᱡᱩᱜᱼᱟ᱾ ᱦᱤᱱᱫᱩ ᱞᱮᱱᱠᱷᱟᱱ ᱦᱚᱸᱵᱚ ᱡᱟᱦᱮᱨ ᱡᱟᱭᱜᱟ ᱨᱮ ᱢᱚᱱᱫᱤᱨ ᱵᱮᱱᱟᱜᱼᱟ, ᱵᱚᱸᱜᱟ ᱠᱚ ᱦᱤᱡᱩᱜᱼᱟ, ᱵᱚᱫᱚᱞᱚᱜᱼᱟ᱾ ᱟᱨ ᱫᱷᱚᱨᱚᱢ ᱵᱚ ᱵᱚᱫᱚᱞ ᱞᱮᱠᱷᱟᱱ ᱵᱚᱸᱜᱟ ᱵᱩᱨᱩ ᱠᱚ ᱵᱚᱫᱚᱞᱚᱜᱼᱟ, ᱟᱹᱨᱤᱪᱟᱹᱞᱤ ᱵᱚᱫᱚᱞᱚᱜᱼᱟ, ᱯᱟᱨᱟᱵᱽ ᱯᱩᱱᱟᱹᱭ ᱵᱚᱫᱚᱞᱚᱜᱼᱟ, ᱵᱟᱯᱞᱟ, ᱵᱷᱟᱸᱰᱟᱱ, ᱪᱷᱩᱛ ᱪᱷᱟᱹᱴᱭᱟᱹᱨ ᱡᱮᱛᱮᱭᱟᱜ ᱵᱚᱫᱚᱞᱚᱜᱼᱟ, ᱵᱚᱦᱚᱜ ᱦᱚᱸ ᱵᱚᱫᱚᱞᱚᱜᱼᱟ, ᱩᱭᱦᱟᱹᱨ ᱦᱚᱸ ᱵᱚᱫᱚᱞᱚᱜᱼᱟ, ᱵᱷᱟᱥᱟ ᱥᱚᱝᱥᱠᱨᱤᱛᱤ ᱡᱮᱛᱮᱭᱟᱜ ᱵᱚᱫᱚᱞᱚᱜᱼᱟ᱾ ᱟᱫᱚ ᱱᱤᱛ ᱟᱵᱚ ᱫᱷᱚᱨᱚᱢ ᱵᱟᱧᱪᱟᱣ ᱜᱷᱟᱴ ᱨᱮᱵᱚ ᱥᱮᱴᱮᱨ ᱟᱠᱟᱱᱟ᱾ 8 ᱱᱚᱵᱷᱮᱢᱵᱚᱨ ᱨᱟᱸᱪᱤ ᱪᱚᱞᱚ᱾ ᱟᱵᱚ ᱠᱳᱞᱠᱟᱛᱟ ᱨᱮ ᱵᱨᱤᱜᱮᱰ ᱯᱮᱨᱮᱰ ᱢᱚᱭᱫᱟᱱ ᱨᱮ 30ᱥᱮ ᱡᱩᱱ ᱦᱩᱞ ᱢᱟᱦᱟ ᱦᱤᱞᱳᱜ ᱱᱚᱣᱟ ᱥᱟᱞ ᱜᱮ 1.5 ᱞᱟᱠᱷ ᱜᱟᱱ ᱦᱚᱲ ᱵᱚ ᱡᱟᱣᱨᱟ ᱞᱮᱱᱟ ᱟᱹᱫᱤᱵᱟᱹᱥᱤ ᱥᱮᱸᱜᱮᱞ ᱚᱵᱷᱤᱭᱟᱱ ᱥᱮᱫ ᱠᱷᱚᱡ᱾ ᱛᱚ ᱠᱳᱞᱠᱟᱛᱟ ᱨᱮ ᱱᱤᱭᱟᱹ ᱫᱷᱟᱣ ᱫᱮᱥ ᱵᱤᱫᱮᱥ ᱠᱷᱚᱡ ᱟᱹᱰᱤ ᱥᱟᱸᱜᱮ ᱦᱚᱲ ᱵᱚ ᱡᱟᱣᱨᱟᱜᱼᱟ᱾ ᱟᱨ 8 ᱱᱚᱵᱷᱮᱢᱵᱚᱨ 2023 ᱨᱮᱵᱚ ᱜᱷᱳᱥᱱᱟᱭ ᱞᱟᱹᱜᱤᱫ ᱡᱮ ᱢᱤᱫ ᱪᱟᱸᱫᱚ ᱵᱷᱤᱛᱟᱹᱨ ᱨᱮ ᱵᱷᱟᱨᱚᱛ ᱥᱚᱨᱠᱟᱨ, ᱢᱟᱦᱟᱢᱚᱦᱤᱢ ᱨᱟᱥᱴᱨᱚᱯᱚᱛᱤ ᱫᱨᱚᱯᱚᱫᱤ ᱢᱩᱨᱢᱩ, ᱢᱟᱱᱱᱚ ᱯᱨᱚᱫᱷᱟᱱ ᱢᱚᱱᱛᱨᱤ ᱱᱚᱨᱮᱱᱫᱨᱚ ᱢᱳᱫᱤ ᱟᱨ ᱠᱚᱝᱜᱨᱮᱥ ᱱᱮᱛᱟ ᱦᱚᱸ ᱨᱟᱦᱩᱞ ᱜᱟᱱᱫᱷᱤ ᱟᱨ ᱥᱳᱱᱤᱭᱟ ᱜᱟᱱᱫᱷᱤ ᱦᱚᱸ ᱟᱵᱚ ᱪᱮᱞᱮᱧᱡᱽ ᱵᱚ ᱮᱢᱟ ᱠᱤᱱ ᱞᱟᱹᱜᱤᱫ ᱡᱮ ᱢᱤᱫ ᱪᱟᱸᱫᱚ ᱵᱷᱤᱛᱟᱹᱨ ᱨᱮ ᱟᱞᱮᱭᱟᱜ ᱜᱷᱳᱥᱱᱟᱭ ᱯᱮ, ᱟᱨ ᱵᱟᱝᱠᱷᱟᱱ 8 ᱰᱤᱥᱮᱢᱵᱚᱨ ᱵᱷᱟᱨᱚᱛ ᱵᱚᱱᱫᱚᱭᱟᱞᱮ, ᱨᱮᱞ ᱨᱳᱰ ᱪᱟᱠᱟ ᱡᱟᱢ ᱟᱞᱮ᱾ ᱟᱫᱚ ᱱᱚᱣᱟ ᱠᱟᱛᱷᱟ ᱛᱷᱚᱲᱟᱧ ᱵᱩᱡᱷᱟᱹᱣ ᱯᱮᱭᱟ, ᱪᱮᱫᱟᱜ ᱟᱵᱚ ᱱᱚᱝᱠᱟ ᱫᱚᱨᱠᱟᱨ᱾ 1951 ᱥᱟᱞ ᱨᱮᱭᱟᱜ ᱡᱚᱱᱚᱜᱚᱬᱱᱟ ᱦᱟᱹᱵᱤᱡ ᱟᱵᱚ ᱟᱹᱫᱤᱵᱟᱹᱥᱤ ᱠᱚᱣᱟᱜ ᱫᱷᱟᱨᱢᱤᱠ ᱠᱚᱞᱟᱢ ᱠᱳᱰ ᱛᱟᱦᱮᱸ ᱠᱟᱱᱟ᱾ ᱠᱚᱝᱜᱨᱮᱥ ᱥᱚᱨᱠᱟᱨᱮ ᱦᱮᱡ ᱮᱱᱟ, ᱚᱱᱟ ᱠᱚᱞᱟᱢ ᱠᱳᱰ ᱮ ᱦᱟᱴᱟᱣ ᱠᱟᱫᱟ, ᱢᱟᱱᱮ ᱟᱵᱚᱣᱟᱜ ᱫᱷᱚᱨᱚᱢ ᱜᱮ ᱚᱪᱚᱜ ᱠᱟᱫᱟᱭ᱾ ᱟᱨ ᱱᱤᱛ ᱵᱤᱡᱮᱯᱤ ᱥᱚᱨᱠᱟᱨ ᱫᱚᱭ ᱢᱮᱱᱮᱜᱼᱟ, ᱥᱟᱵ ᱟᱹᱫᱤᱵᱟᱹᱥᱤ ᱦᱤᱱᱫᱩ ᱦᱟᱭ, ᱢᱟᱱᱮ ᱡᱚᱵᱚᱨᱡᱚᱥᱛᱤ ᱦᱤᱱᱫᱩᱭᱮᱫ ᱵᱚᱣᱟᱭ᱾ ᱟᱫᱚ ᱟᱵᱚ ᱫᱚ ᱦᱤᱱᱫᱩ, ᱢᱩᱥᱚᱞᱢᱟᱱ, ᱠᱷᱨᱤᱥᱴᱟᱱ ᱵᱚ ᱵᱟᱝ ᱠᱟᱱᱟ᱾ ᱡᱟᱦᱮᱨ ᱛᱷᱟᱱ ᱨᱮ ᱵᱚᱸᱜᱟᱜ ᱦᱚᱲ ᱱᱤᱛ ᱫᱚ ᱥᱟᱨᱱᱟ ᱫᱷᱚᱨᱚᱢ ᱵᱚ ᱢᱮᱱᱮᱜᱼᱟ, ᱥᱟᱸᱜᱮ ᱦᱚᱲ ᱠᱚ ᱢᱮᱱᱮᱫ ᱛᱮ᱾ ᱟᱫᱷᱟᱱ ᱫᱚ ᱥᱟᱹᱨᱤ ᱫᱷᱚᱨᱚᱢ, ᱟᱹᱫᱤᱵᱟᱹᱥᱤ ᱫᱷᱚᱨᱚᱢ ᱪᱮᱫ ᱠᱚᱪᱚ ᱠᱚ ᱢᱮᱱᱮᱜᱼᱟ᱾ ᱤᱧ ᱫᱚ ᱩᱱᱠᱩ ᱦᱚᱸ ᱵᱟᱹᱧ ᱵᱤᱨᱳᱫᱷ ᱠᱚ ᱠᱟᱱᱟ, ᱩᱱᱠᱩ ᱦᱚᱸ ᱱᱚᱣᱟ ᱜᱮᱠᱚ ᱠᱷᱚᱡᱽ ᱠᱟᱱᱟ᱾ ᱞᱮᱠᱤᱱ ᱱᱤᱛ ᱫᱚ ᱥᱟᱨᱱᱟ ᱫᱷᱚᱨᱚᱢ ᱠᱳᱰ ᱜᱮᱵᱚ ᱥᱟᱵᱮᱜᱼᱟ, ᱠᱟᱨᱚᱱ ᱫᱚ ᱥᱮᱢᱤ ᱯᱷᱟᱭᱱᱟᱞ ᱨᱮ 50 ᱞᱟᱠᱷ ᱜᱳᱞ ᱵᱚ ᱢᱟᱨᱟᱣ ᱟᱠᱟᱫᱼᱟ, ᱴᱷᱤᱠ ᱪᱮ? ᱟᱨ ᱯᱷᱟᱭᱱᱟᱞ ᱨᱮ ᱮᱠᱫᱚᱢ ᱠᱳᱴᱤ ᱠᱳᱴᱤ ᱵᱚ ᱢᱟᱨᱟᱣᱟ, ᱩᱱᱟᱹᱜ ᱵᱚ ᱯᱨᱚᱪᱟᱨ ᱟᱠᱟᱫᱼᱟ᱾ ᱟᱨ ᱦᱟᱱᱟ ᱱᱟᱣᱟ ᱫᱷᱚᱨᱚᱢ ᱨᱚᱲ ᱞᱮᱠᱷᱟᱱ ᱠᱚᱱᱯᱷᱤᱭᱩᱡᱽ ᱪᱟᱵᱟᱜᱼᱟᱭ ᱥᱚᱨᱠᱟᱨ ᱦᱚᱸ᱾ ᱞᱮᱠᱤᱱ ᱤᱧ ᱡᱟᱦᱟᱸ ᱠᱟᱛᱷᱟ ᱟᱯᱮ ᱞᱟᱹᱭ ᱥᱟᱱᱟᱧ ᱠᱟᱱᱟ ᱡᱮ ᱫᱷᱚᱨᱚᱢ ᱦᱚᱸ ᱵᱟᱧᱪᱟᱣ ᱦᱩᱭᱩᱜᱼᱟ᱾ ᱟᱨ ᱱᱤᱛ ᱠᱩᱬᱵᱤ ᱢᱟᱦᱛᱚ ᱟᱸᱡᱚᱢ ᱟᱠᱟᱫ ᱛᱚᱯᱮ? ᱟᱸᱡᱚᱢ ᱟᱠᱟᱫ ᱪᱮᱯᱮ ᱵᱟᱝᱟ ᱠᱩᱬᱵᱤ ᱢᱟᱦᱛᱚ? ᱱᱩᱠᱩ ᱯᱟᱹᱨᱤ ᱟᱹᱫᱤᱵᱟᱹᱥᱤ ᱵᱮᱱᱟᱜ ᱥᱟᱱᱟᱭᱮᱫ ᱠᱚᱣᱟ᱾ ᱢᱮᱱᱮᱫ ᱟᱠᱚ, "ᱟᱢᱨᱟ ᱮᱠᱵᱟᱨ ᱟᱹᱫᱤᱵᱟᱹᱥᱤ ᱟᱢᱟᱠᱮ ᱵᱚᱱᱟᱣ, ᱥᱟᱱᱛᱟᱞᱨᱟ ᱚᱱᱮᱠ ᱫᱤᱱ ᱟᱹᱫᱤᱵᱟᱹᱥᱤ ᱦᱚᱞᱮᱱ, ᱟᱢᱨᱟ ᱮᱠᱵᱟᱨ ᱠᱷᱟᱵᱚ᱾" ᱪᱮᱫ ᱯᱮ ᱢᱮᱱᱮᱜᱼᱟ, ᱠᱩᱬᱵᱤ ᱵᱚ ᱟᱹᱫᱤᱵᱟᱹᱥᱤ ᱠᱚᱣᱟ? ᱠᱩᱬᱵᱤ ᱥᱟᱞᱟᱜ ᱛᱮ ᱱᱤᱛ ᱛᱮᱞᱤ, ᱵᱟᱱᱤᱭᱟ, ᱠᱩᱝᱠᱟᱹᱞ ᱟᱨ ᱱᱩᱠᱩ ᱡᱚᱞᱦᱟ ᱢᱩᱥᱚᱞᱢᱟᱱ, ᱱᱩᱠᱩ ᱦᱚᱸᱠᱚ ᱢᱮᱱᱮᱜᱼᱟ, "ᱦᱟᱢ ᱞᱳᱜ ᱠᱚ ᱵᱷᱤ ᱟᱹᱫᱤᱵᱟᱹᱥᱤ ᱵᱟᱱᱟᱣ᱾" ᱟᱫᱚ ᱡᱮᱛᱮ ᱟᱹᱫᱤᱵᱟᱹᱥᱤ ᱠᱚ ᱵᱮᱱᱟᱣ ᱞᱮᱱᱠᱷᱟᱱ ᱟᱵᱚᱣᱟᱜ ᱡᱩᱲᱩ ᱫᱚ ᱚᱞᱚᱜ ᱯᱟᱲᱦᱟᱜ ᱨᱮᱭᱟᱜ, ᱱᱚᱠᱨᱤ ᱨᱮᱭᱟᱜ, ᱵᱷᱳᱴ ᱨᱮᱭᱟᱜ, ᱦᱟᱥᱟ ᱨᱮᱭᱟᱜ, ᱤᱡᱽᱡᱚᱛ ᱨᱮᱭᱟᱜ ᱪᱟᱵᱟᱜᱼᱟ᱾ ᱛᱚ ᱫᱷᱚᱨᱚᱢ ᱦᱚᱸ ᱪᱟᱵᱟᱜ ᱠᱟᱱᱟ, ᱡᱟᱹᱛᱤ ᱡᱩᱲᱩ ᱦᱚᱸ ᱪᱟᱵᱟᱜ ᱠᱟᱱᱟ᱾ ᱦᱟᱥᱟ ᱦᱚᱸᱠᱚ ᱨᱮᱡ ᱵᱚᱱ ᱠᱟᱱᱟ ᱜᱚᱴᱟ ᱫᱤᱥᱚᱢ᱾ ᱠᱟᱹᱨᱠᱷᱟᱱᱟ, ᱠᱷᱟᱫᱟᱱ, ᱰᱮᱢ, ᱵᱟᱡᱟᱨ, ᱨᱳᱰ, ᱨᱮᱞ ᱵᱮᱱᱟᱣ ᱧᱩᱛᱩᱢ ᱛᱮ ᱦᱚᱲ ᱠᱚ ᱵᱤᱥᱛᱷᱟᱯᱤᱛ ᱪᱟᱵᱟᱜ ᱠᱟᱱᱟ᱾ ᱥᱟᱱᱛᱟᱞ ᱯᱟᱨᱜᱟᱱᱟ ᱨᱮ ᱛᱩᱨᱩᱭ ᱜᱚᱴᱮᱡ ᱡᱤᱞᱟᱹ ᱢᱮᱱᱟᱜᱼᱟ, ᱡᱮᱛᱮ ᱡᱤᱞᱟᱹ ᱞᱟᱛᱟᱨ ᱨᱮ ᱠᱚᱭᱞᱟ ᱢᱮᱱᱟᱜᱼᱟ᱾ ᱥᱚᱨᱠᱟᱨᱮ ᱢᱮᱱᱮᱜᱼᱟ, "कोयला देश का संपत्ति है, खोदो जल्दी जल्दी, बिजली बनेगा, कारखाना चलेगा, रेल चलेगा।" ᱤᱱᱟᱹᱠᱷᱟᱱ ᱟᱵᱚᱨᱤᱱ ᱥᱟᱱᱛᱟᱲ ᱫᱚ ᱜᱩᱰᱩ ᱞᱮᱠᱟ ᱠᱚ ᱚᱜ ᱞᱟᱜᱟ ᱠᱚᱣᱟ᱾ ᱵᱷᱟᱥᱟ ᱨᱮᱭᱟᱜ ᱠᱟᱛᱷᱟ, ᱤᱧᱟᱹᱜ ᱟᱹᱭᱩᱨ ᱛᱮ, ᱟᱯᱮᱭᱟᱜ ᱜᱚᱲᱚ ᱛᱮ ᱥᱟᱱᱛᱟᱞᱤ ᱵᱷᱟᱥᱟ ᱪᱮ ᱯᱟᱹᱨᱥᱤ ᱫᱚ ᱟᱵᱚ ᱵᱚ ᱟᱸᱜᱚᱪ ᱦᱚᱪᱚ ᱟᱠᱟᱫ ᱨᱟᱥᱴᱨᱤᱭᱚ ᱢᱚᱱᱚᱛ, 8 ᱥᱤᱰᱩᱞ᱾ ᱞᱮᱠᱤᱱ ᱟᱵᱚᱣᱟᱜ ᱡᱷᱟᱲᱠᱷᱚᱸᱰ ᱨᱟᱡᱽ ᱨᱮᱦᱚᱸ ᱱᱚᱣᱟ ᱨᱟᱡᱽ ᱵᱷᱟᱥᱟ ᱵᱟᱭ ᱵᱮᱱᱟᱜ ᱠᱟᱱᱟ, ᱚᱠᱟ ᱨᱟᱡᱽ ᱨᱮᱦᱚᱸ ᱱᱚᱣᱟᱛᱮ ᱚᱞ ᱯᱟᱲᱦᱟᱣ ᱵᱟᱭ ᱦᱩᱭᱩᱜ ᱠᱟᱱᱟ᱾ ᱟᱫᱚ ᱤᱧᱟᱹᱜ ᱟᱯᱮ ᱠᱚ ᱞᱟᱹᱭ ᱨᱮᱭᱟᱜ ᱫᱚ, ᱟᱨ ᱥᱴᱩᱰᱮᱱᱴ ᱠᱚ, ᱪᱮ ᱫᱷᱚᱨᱚᱢ ᱵᱚ ᱟᱫᱟ, ᱦᱟᱥᱟ ᱵᱚ ᱟᱫᱟ, ᱵᱷᱟᱥᱟ ᱵᱚ ᱟᱫᱟ, ᱟᱨ ᱡᱟᱹᱛᱤ ᱡᱩᱲᱩ ᱦᱚᱸ ᱵᱚ ᱟᱫᱟ, ᱟᱨᱦᱚᱸ ᱱᱚᱠᱨᱤ ᱡᱩᱲᱩ᱾ ᱡᱮᱛᱮ ᱨᱟᱡᱽ ᱨᱮᱜᱮ ᱠᱚ ᱢᱮᱛᱟᱜᱼᱟ ᱰᱚᱢᱤᱥᱟᱭᱤᱞ ᱯᱚᱞᱤᱥᱤ ᱪᱮ ᱥᱛᱷᱟᱱᱤᱭᱚ ᱱᱤᱛᱤ, ᱟᱨ ᱚᱱᱠᱟᱜᱮ ᱱᱮᱭᱟᱭᱯᱩᱨᱱ ᱟᱨᱚᱠᱪᱷᱚᱱ ᱱᱤᱛᱤ, ᱟᱨᱦᱚᱸ ᱱᱤᱭᱳᱡᱚᱱ ᱱᱤᱛᱤ᱾ ᱡᱷᱟᱲᱠᱷᱚᱸᱰ ᱨᱟᱡᱽ ᱟᱵᱚ ᱟᱹᱫᱤᱵᱟᱹᱥᱤ ᱞᱟᱹᱜᱤᱫ ᱵᱮᱱᱟᱣ ᱟᱠᱟᱱᱟ, 23 ᱥᱟᱞ ᱱᱤᱛ ᱯᱩᱨᱟᱹᱜ ᱞᱟᱹᱜᱤᱫ, ᱚᱸᱰᱮ ᱪᱮᱫ ᱦᱚᱸ ᱱᱤᱛᱤ ᱵᱟᱹᱱᱩᱜᱼᱟ᱾ ᱛᱚ ᱚᱞᱚᱜ ᱯᱟᱲᱦᱟᱜ ᱠᱚᱲᱟ ᱠᱩᱲᱤ ᱟᱹᱛᱩ ᱟᱹᱛᱩ ᱨᱮᱠᱚ ᱥᱮᱭᱟᱜ ᱠᱟᱱᱟ, ᱞᱮᱠᱤᱱ ᱱᱚᱠᱨᱤ ᱵᱟᱠᱚ ᱧᱟᱢᱮᱫ᱾ ᱮᱴᱟᱜ ᱨᱟᱡᱽ ᱨᱮᱦᱚᱸ ᱱᱚᱠᱨᱤ ᱵᱟᱠᱚ ᱧᱟᱢᱮᱫ ᱟᱹᱫᱤᱵᱟᱹᱥᱤ᱾ ᱟᱨᱦᱚᱸ ᱱᱚᱣᱟ ᱵᱟᱝᱜᱟᱞ ᱨᱮᱫᱚ ᱯᱷᱮᱠ ᱥᱟᱨᱴᱤᱯᱷᱤᱠᱮᱴ, ᱟᱸᱡᱚᱢ ᱟᱠᱟᱫ ᱛᱚᱯᱮ? ᱟᱹᱫᱤᱵᱟᱹᱥᱤ ᱧᱩᱛᱩᱢ ᱛᱮ ᱵᱟᱝᱜᱟᱞᱤ ᱠᱚ ᱟᱹᱫᱤᱵᱟᱹᱥᱤ ᱥᱟᱨᱴᱤᱯᱷᱤᱠᱮᱴ ᱦᱟᱛᱟᱣ ᱠᱟᱛᱮ ᱠᱚ ᱱᱚᱠᱨᱤ ᱠᱟᱱᱟ᱾ ᱟᱫᱚ ᱡᱮᱛᱮᱭᱟᱜ ᱠᱚ ᱨᱮᱡ ᱵᱚᱱ ᱞᱟᱹᱜᱤᱫ ᱮᱠᱫᱚᱢ ᱜᱚᱡ ᱴᱷᱤᱠ ᱟᱠᱟᱱᱟ ᱵᱚ, ᱜᱩᱡᱩᱜ ᱦᱚᱨ ᱨᱮᱵᱚ ᱥᱮᱴᱮᱨ ᱟᱠᱟᱱᱟ᱾ ᱟᱫᱚ ᱤᱧ ᱜᱮ ᱜᱚᱴᱟ ᱵᱷᱟᱨᱚᱛ ᱟᱯᱮᱭᱟᱜ ᱜᱚᱲᱚ ᱛᱤᱧ ᱫᱟᱬᱟᱭᱮᱜᱼᱟ, ᱪᱮ ᱯᱟᱪᱷᱮᱧ ᱵᱟᱧᱪᱟᱣ ᱫᱟᱲᱮᱭᱟᱯᱮᱭᱟ, ᱯᱟᱪᱷᱮ ᱯᱮ ᱵᱩᱡᱷᱟᱹᱜᱼᱟ᱾ ᱟᱫᱚ ᱤᱧᱟᱹᱜ ᱫᱚ ᱯᱟᱹᱛᱭᱟᱹᱣ ᱢᱮᱱᱟᱜᱼᱟ, ᱟᱯᱮᱧ ᱵᱟᱧᱪᱟᱣ ᱫᱟᱲᱮᱭᱟᱯᱮᱭᱟ᱾ ᱪᱮᱫ ᱞᱮᱠᱟᱨᱤᱧ ᱵᱟᱧᱪᱟᱣ ᱯᱮᱭᱟ, ᱚᱱᱟ ᱛᱷᱚᱲᱟᱧ ᱞᱟᱹᱭᱟ᱾ ᱟᱵᱚᱣᱟᱜ ᱵᱷᱟᱨᱚᱛ ᱫᱤᱥᱚᱢ ᱨᱮᱫᱚ ᱯᱮ ᱞᱮᱠᱟ ᱛᱮᱜᱮ ᱡᱩᱲᱩ ᱧᱟᱢᱚᱜᱼᱟ᱾ ᱯᱟᱹᱦᱤᱞᱟ ᱫᱚ ᱟᱵᱚᱨᱤᱱ ᱡᱚᱱᱚᱯᱨᱚᱛᱤᱱᱤᱫᱷᱤ ᱨᱚᱲ ᱫᱚᱨᱠᱟᱨ, ᱡᱚᱱᱚᱯᱨᱚᱛᱤᱱᱤᱫᱷᱤ ᱢᱟᱱᱮ MLA, MP ᱟᱨ ᱯᱚᱧᱪᱟᱭᱮᱛ ᱯᱨᱚᱛᱤᱱᱤᱫᱷᱤ ᱟᱹᱫᱤᱵᱟᱹᱥᱤᱭᱟᱜ ᱠᱳᱴᱟ ᱠᱷᱚᱡ ᱠᱚ ᱵᱮᱱᱟᱜ ᱠᱟᱱᱟ ᱟᱨ ᱟᱹᱫᱤᱵᱟᱹᱥᱤᱭᱟᱜ ᱜᱮ ᱵᱟᱠᱚ ᱨᱚᱲᱮᱫᱼᱟ᱾ ᱴᱷᱤᱠ ᱪᱮ ᱵᱟᱝ ᱜᱮ? ᱡᱟᱦᱟᱸ ᱯᱟᱨᱴᱤ ᱨᱮᱱ ᱜᱮ ᱟᱹᱫᱤᱵᱟᱹᱥᱤ MLA, MP, Jharkhand ᱨᱮᱢᱟ ᱟᱹᱫᱤᱵᱟᱹᱥᱤ ᱜᱮ ᱢᱩᱠᱷᱭᱚᱢᱚᱱᱛᱨᱤ ᱥᱟᱱᱛᱟᱲ ᱦᱮᱢᱟᱱᱛ ᱥᱚᱨᱮᱱ, ᱟᱹᱫᱤᱵᱟᱹᱥᱤ ᱥᱟᱱᱛᱟᱲ ᱜᱮ ᱵᱤᱨᱳᱫᱷᱤ ᱫᱚᱞ ᱱᱮᱛᱟ ᱵᱟᱵᱩᱞᱟᱞ ᱢᱟᱨᱟᱱᱰᱤ, ᱠᱤᱪᱷᱩ ᱥᱚᱢᱚᱭ ᱢᱟᱲᱟᱝ ᱟᱹᱫᱤᱵᱟᱹᱥᱤ ᱜᱮ ᱨᱟᱡᱽᱡᱚᱯᱟᱞ ᱫᱨᱚᱯᱚᱫᱤ ᱢᱩᱨᱢᱩ, ᱟᱨ ᱟᱹᱫᱤᱵᱟᱹᱥᱤ ᱫᱚ ᱪᱟᱯᱚ ᱡᱩᱲᱩ᱾ ᱠᱟᱨᱚᱱ ᱫᱚ ᱟᱵᱚᱨᱤᱱ ᱱᱮᱛᱟ ᱟᱵᱚ ᱞᱟᱹᱜᱤᱫ ᱵᱟᱠᱚ ᱨᱚᱲᱟ᱾ ᱤᱱᱟᱹᱠᱷᱟᱱ ᱱᱮᱛᱟ ᱵᱷᱚᱨᱥᱟ ᱪᱮ ᱯᱟᱨᱴᱤ ᱵᱷᱚᱨᱥᱟ ᱛᱮᱫᱚ ᱟᱹᱫᱤᱵᱟᱹᱥᱤ ᱫᱚ ᱵᱟᱵᱚ ᱵᱟᱧᱪᱟᱜᱼᱟ᱾ ᱫᱚᱥᱟᱨ ᱡᱟᱭᱜᱟ ᱢᱮᱱᱟᱜᱼᱟ ᱡᱟᱦᱟᱸ ᱠᱷᱚᱡ ᱡᱩᱲᱩ ᱧᱟᱢᱚᱜ ᱨᱮᱭᱟᱜ, ᱚᱱᱟ ᱫᱚ ᱦᱟᱭ ᱠᱳᱨᱴ ᱟᱨ ᱥᱩᱯᱨᱤᱢ ᱠᱳᱨᱴ᱾ ᱚᱸᱰᱮ ᱠᱷᱚᱡ ᱟᱫᱮᱥᱚᱜᱼᱟ, ᱟᱹᱫᱤᱵᱟᱹᱥᱤ ᱠᱚ ᱫᱮᱱᱟ ᱦᱳᱜᱟ, ᱥᱚᱝᱵᱤᱫᱷᱟᱱ ᱢᱮ ᱮᱥᱟ ᱞᱤᱠᱷᱟ ᱦᱮ, ᱤᱱᱟᱹᱠᱷᱟᱱ ᱠᱩᱪ ᱦᱩᱭᱩᱜᱼᱟ᱾ ᱞᱮᱠᱤᱱ ᱦᱟᱭ ᱠᱳᱨᱴ, ᱥᱩᱯᱨᱤᱢ ᱠᱳᱨᱴ ᱨᱮᱦᱚᱸ ᱟᱹᱫᱤᱵᱟᱹᱥᱤ ᱡᱟᱡᱽ ᱢᱟ ᱵᱟᱹᱱᱩᱜ ᱠᱚᱣᱟ, ᱩᱱᱠᱩ ᱵᱟᱠᱚ ᱠᱟᱹᱢᱤ ᱫᱟᱲᱮᱭᱟᱜ᱾ ᱤᱱᱟᱹᱠᱷᱟᱱ ᱛᱮᱥᱟᱨ ᱡᱟᱦᱟᱸ ᱡᱟᱭᱜᱟ ᱢᱮᱱᱟᱜᱼᱟ, ᱡᱟᱦᱟᱸ ᱠᱷᱚᱡ ᱟᱵᱚ ᱯᱟᱠᱟ ᱵᱚ ᱡᱤᱛᱠᱟᱹᱨ ᱫᱟᱲᱮᱭᱟᱜᱼᱟ, ᱚᱱᱟ ᱫᱚ ᱦᱩᱭᱩᱜ ᱠᱟᱱᱟ ᱟᱵᱚᱣᱟᱜ ᱡᱚᱱᱚᱥᱚᱠᱛᱤ ᱟᱨ ᱡᱚᱱᱚ ᱟᱱᱫᱳᱞᱚᱱ᱾ ᱡᱚᱱᱚᱛᱚᱱᱛᱨᱚ ᱫᱤᱥᱚᱢ ᱨᱮᱫᱚ ᱥᱟᱸᱜᱮ ᱦᱚᱲ ᱢᱤᱫ ᱠᱟᱛᱮ ᱠᱚ ᱟᱣᱟᱡᱽ ᱞᱮᱠᱷᱟᱱ ᱥᱚᱨᱠᱟᱨᱮ ᱵᱤᱪᱟᱹᱨᱟ᱾ ᱟᱪᱪᱷᱟ, ᱱᱚᱣᱟ ᱵᱟᱸᱠᱩᱲᱟ ᱡᱤᱞᱟᱹ ᱨᱮ ᱟᱨ ᱵᱟᱠᱷᱟᱱ ᱱᱚᱣᱟ ᱯᱚᱥᱪᱤᱢᱤ ᱵᱚᱨᱫᱷᱚᱢᱟᱱ ᱨᱮ ᱛᱤᱱᱟᱹᱜ ᱟᱹᱫᱤᱵᱟᱹᱥᱤ ᱢᱮᱱᱟᱜ ᱯᱮᱭᱟ? ᱢᱚᱴᱟᱢᱩᱴᱤ 1 ᱞᱟᱠᱷ ᱜᱟᱱ ᱯᱮ ᱦᱩᱭᱩᱜᱼᱟ? ᱵᱮᱥᱤ ᱜᱮ᱾ ᱩᱭᱦᱟᱹᱨ ᱯᱮ, 1 ᱞᱟᱠᱷ ᱟᱹᱫᱤᱵᱟᱹᱥᱤ ᱪᱮ ᱥᱟᱱᱛᱟᱲ ᱱᱚᱰᱮ ᱵᱟᱨᱱᱯᱩᱨ ᱨᱮ ᱢᱤᱫ ᱫᱤᱱ ᱡᱮᱛᱮ ᱠᱚ ᱦᱮᱡ ᱞᱮᱱᱠᱷᱟᱱ ᱱᱚᱣᱟ ᱵᱟᱨᱱᱯᱩᱨ ᱦᱤᱞᱟᱹᱜᱼᱟ ᱪᱮ ᱵᱟᱝ ᱜᱮ? ᱠᱳᱞᱠᱟᱛᱟ ᱦᱚᱸ ᱦᱤᱞᱟᱹᱜᱼᱟ, ᱫᱤᱞᱞᱤ ᱦᱚᱸ ᱦᱤᱞᱟᱹᱜᱼᱟ᱾ ᱵᱟᱝᱜᱟᱞ ᱨᱮ 15-20ᱴᱤ ᱜᱟᱱ ᱚᱱᱠᱟᱱ ᱡᱤᱞᱟᱹ ᱢᱮᱱᱟᱜᱼᱟ, ᱡᱟᱦᱟᱸ ᱨᱮ ᱟᱹᱫᱤᱵᱟᱹᱥᱤ 1 ᱞᱟᱠᱷ, 2 ᱞᱟᱠᱷ, 5 ᱞᱟᱠᱷ ᱦᱟᱹᱵᱤᱡ ᱢᱮᱱᱟᱜ ᱠᱚᱣᱟ᱾ ᱯᱩᱨᱩᱞᱤᱭᱟᱹ, ᱡᱷᱟᱲᱜᱨᱟᱢ, ᱮᱢᱟᱱ ᱛᱮᱱ ᱡᱤᱞᱟᱹ ᱨᱮ, ᱵᱟᱸᱠᱩᱲᱟ᱾ ᱟᱫᱚ ᱟᱵᱚᱨᱮᱱ ᱟᱹᱫᱤᱵᱟᱹᱥᱤ ᱫᱚᱠᱚ ᱡᱟᱹᱯᱤᱫ ᱟᱠᱟᱜᱼᱟ, ᱵᱟᱠᱷᱟᱱ ᱠᱚ ᱜᱚᱡ ᱟᱠᱟᱱᱟ᱾ ᱱᱚᱜᱼᱚ ᱱᱚᱣᱟ ᱠᱟᱱᱟ ᱟᱵᱚᱣᱟᱜ ᱥᱚᱢᱚᱥᱥᱟ᱾ ᱟᱨ ᱛᱮᱦᱮᱧ ᱫᱚ ᱩᱱᱠᱩ ᱵᱤᱨᱳᱫᱷ ᱠᱚᱫᱚ ᱟᱹᱫᱤᱵᱟᱹᱥᱤ ᱜᱚᱜᱚᱡ ᱠᱚ ᱠᱟᱱᱟ ᱠᱚ, ᱟᱨ ᱟᱵᱚ, ᱤᱧ ᱥᱟᱞᱟᱜ ᱟᱯᱮ ᱢᱮᱱᱟᱜ ᱯᱮᱭᱟ, ᱟᱹᱫᱤᱵᱟᱹᱥᱤ ᱵᱟᱧᱪᱟᱣ ᱠᱚ, ᱱᱚᱣᱟ ᱜᱮ ᱱᱟᱦᱟᱜ ᱨᱮᱯᱮᱡ ᱫᱚ᱾ ᱟᱵᱚ ᱛᱟᱞᱟᱨᱮ ᱵᱟᱨᱭᱟ ᱯᱷᱩᱴᱵᱚᱞ ᱴᱤᱢ ᱢᱮᱱᱟᱜᱼᱟ, ᱢᱤᱫᱴᱟᱝ ᱫᱚ ᱟᱹᱫᱤᱵᱟᱹᱥᱤ ᱜᱚᱜᱚᱡ ᱠᱚ ᱟᱨ ᱢᱤᱫᱴᱟᱝ ᱫᱚ ᱟᱹᱫᱤᱵᱟᱹᱥᱤ ᱵᱟᱧᱪᱟᱣ ᱠᱚ᱾ ᱚᱱᱟ ᱠᱟᱛᱷᱟ ᱛᱷᱚᱲᱟᱧ ᱵᱩᱡᱷᱟᱹᱣᱮᱫ ᱯᱮᱭᱟ ᱡᱮ ᱟᱵᱚᱨᱤᱱ ᱦᱚᱲ ᱡᱚᱱᱚᱥᱚᱠᱛᱤ ᱡᱚᱱᱚ ᱟᱱᱫᱳᱞᱚᱱ ᱨᱮ ᱡᱩᱫᱤ ᱵᱟᱠᱚ ᱯᱚᱨᱤᱵᱚᱨᱛᱚᱱᱚᱜᱼᱟ, ᱤᱱᱟᱹᱠᱷᱟᱱ ᱪᱤᱞᱤ ᱦᱚᱸ ᱟᱵᱚᱣᱟᱜ ᱠᱟᱛᱷᱟ ᱵᱟᱠᱚ ᱟᱸᱡᱚᱢᱟ᱾ ᱫᱷᱚᱨᱚᱢ ᱢᱟᱱᱚᱛ ᱨᱮᱭᱟᱜ, ᱵᱷᱟᱥᱟ ᱢᱟᱱᱚᱛ ᱨᱮᱭᱟᱜ, ᱦᱟᱥᱟ ᱢᱟᱱᱚᱛ ᱨᱮᱭᱟᱜ, ᱱᱚᱠᱨᱤ ᱨᱮᱭᱟᱜ, ᱤᱡᱽᱡᱚᱛ ᱨᱮᱭᱟᱜ, ᱪᱮ ᱠᱩᱬᱵᱤᱭᱟᱜ᱾ ᱟᱫᱚ ᱦᱚᱲ ᱡᱩᱢᱤᱫ ᱛᱮ ᱦᱩᱭᱩᱜᱼᱟ᱾ ᱟᱵᱚᱨᱮᱱ ᱦᱚᱲ ᱚᱠᱟᱨᱮ ᱢᱮᱱᱟᱜ ᱠᱚᱣᱟ? ᱟᱹᱛᱩ ᱫᱤᱥᱚᱢ ᱨᱮ ᱢᱮᱱᱟᱜ ᱠᱚᱣᱟ᱾ ᱟᱨ ᱚᱠᱟ ᱟᱹᱛᱩ ᱫᱤᱥᱚᱢ ᱨᱮᱦᱚᱸᱧ ᱵᱟᱰᱟᱭᱟᱹᱧ, ᱜᱚᱴᱟ ᱫᱤᱥᱚᱢ ᱫᱟᱬᱟᱱ ᱨᱮ ᱢᱤᱱᱟᱹᱧᱟ ᱟᱹᱰᱤ ᱥᱟᱞ ᱠᱷᱚᱡ, ᱱᱤᱛ ᱦᱟᱹᱵᱤᱡ ᱚᱠᱟ ᱥᱟᱱᱛᱟᱲ ᱟᱹᱛᱩ ᱨᱮᱦᱚᱸ ᱦᱚᱲ ᱟᱹᱛᱩ ᱨᱮ ᱫᱩᱲᱩᱵ ᱠᱟᱛᱮ ᱱᱚᱣᱟ ᱵᱟᱠᱚ ᱵᱤᱪᱟᱹᱨ ᱟᱠᱟᱫᱼᱟ ᱡᱮ ᱟᱵᱚᱣᱟᱜ ᱫᱷᱚᱨᱚᱢ ᱢᱟᱱᱚᱛ ᱪᱮᱫᱟᱜ ᱵᱟᱭ ᱧᱟᱢᱚᱜ ᱠᱟᱱᱟ᱾ ᱚᱠᱟ ᱟᱹᱛᱩ ᱨᱮᱦᱚᱸ ᱦᱚᱲ ᱵᱟᱠᱚ ᱵᱤᱪᱟᱹᱨ ᱟᱠᱟᱫᱼᱟ ᱡᱮ ᱠᱩᱬᱵᱤ ᱠᱚ ᱟᱹᱫᱤᱵᱟᱹᱥᱤ ᱞᱟᱹᱜᱤᱫ ᱪᱮᱫ ᱞᱮᱠᱟᱛᱮ ᱵᱚ ᱵᱤᱨᱳᱫᱷ ᱠᱚᱣᱟ᱾ ᱚᱠᱟ ᱨᱮᱦᱚᱸ ᱵᱟᱠᱚ ᱵᱤᱪᱟᱹᱨ ᱟᱠᱟᱫᱼᱟ᱾ ᱟᱨ ᱡᱷᱟᱲᱠᱷᱚᱸᱰ ᱨᱮᱢᱟ ᱵᱤᱞᱠᱩᱞ ᱵᱟᱝᱜᱮ, ᱡᱮ ᱥᱟᱱᱛᱟᱞᱤ ᱵᱷᱟᱥᱟ ᱡᱷᱟᱲᱠᱷᱚᱸᱰ ᱨᱮ ᱨᱟᱡᱽ ᱵᱷᱟᱥᱟ ᱪᱮᱫᱟᱜ ᱵᱟᱭ ᱵᱮᱱᱟᱜᱼᱟ᱾ ᱚᱠᱟ ᱟᱹᱛᱩ ᱨᱮᱦᱚᱸ ᱵᱟᱠᱚ ᱵᱤᱪᱟᱹᱨ ᱟᱠᱟᱫᱼᱟ ᱟᱵᱚᱨᱮᱱ ᱚᱞᱚᱜ ᱯᱟᱲᱦᱟᱜ ᱜᱤᱫᱽᱨᱟᱹ ᱱᱚᱠᱨᱤ ᱪᱮᱫᱟᱜ ᱵᱟᱠᱚ ᱧᱟᱢᱮᱫᱼᱟ᱾ ᱡᱷᱟᱲᱠᱷᱚᱸᱰ ᱨᱮ ᱵᱤᱨᱥᱟ ᱢᱩᱱᱰᱟ, ᱥᱤᱫᱩ ᱢᱩᱨᱢᱩ ᱛᱮᱠᱚ ᱤᱝᱨᱮᱡᱽ ᱥᱟᱞᱟᱜ ᱠᱚ ᱛᱩᱯᱩᱫ ᱞᱮᱱᱟ᱾ CNT SPT ᱠᱟᱹᱱᱩᱱ, ᱢᱟᱱᱮ ᱟᱹᱫᱤᱵᱟᱹᱥᱤᱭᱟᱜ ᱦᱟᱥᱟ ᱪᱤᱞᱤ ᱦᱚᱸ ᱵᱟᱠᱚ ᱨᱮᱡ ᱫᱟᱲᱮᱭᱟᱠᱚᱣᱟ᱾ ᱜᱚᱴᱟ ᱡᱷᱟᱲᱠᱷᱚᱸᱰ ᱟᱹᱫᱤᱵᱟᱹᱥᱤᱭᱟᱜ ᱦᱟᱥᱟ ᱫᱤᱱ ᱜᱮ ᱨᱮᱡᱚᱜ ᱠᱟᱱᱟ᱾ ᱛᱚ ᱪᱮᱫᱟᱜ ᱱᱚᱣᱟ ᱠᱚ ᱦᱩᱭᱩᱜ ᱠᱟᱱᱟ? ᱪᱮ ᱟᱹᱛᱩ ᱨᱮ ᱟᱵᱚᱨᱮᱱ ᱥᱟᱱᱛᱟᱲ ᱪᱮ ᱟᱹᱫᱤᱵᱟᱹᱥᱤ ᱢᱮᱱᱟᱜ ᱠᱚᱣᱟ, ᱱᱚᱣᱟ ᱫᱚ ᱵᱟᱠᱚ ᱜᱟᱞᱢᱟᱨᱟᱣᱟ, ᱦᱚᱦᱚᱣᱟᱠᱚ ᱨᱮᱦᱚᱸ ᱵᱟᱠᱚ ᱥᱩᱨᱩᱜᱼᱟ᱾ ᱟᱫᱚ ᱤᱧᱤᱧ ᱵᱤᱪᱟᱹᱨ ᱠᱮᱜᱼᱟ, ᱟᱪᱪᱷᱟ, ᱦᱚᱲ ᱢᱟ ᱟᱹᱛᱩ ᱨᱮ ᱵᱟᱠᱚ ᱜᱟᱞᱢᱟᱨᱟᱣ ᱠᱟᱱᱟ, ᱱᱩᱠᱩ ᱢᱟᱹᱡᱷᱤ ᱵᱟᱵᱟ ᱠᱚᱠᱚ ᱜᱟᱞᱢᱟᱨᱟᱣ ᱠᱟᱱᱟ ᱪᱮ ᱵᱟᱝᱜᱮ? ᱟᱵᱚ ᱟᱹᱛᱩ ᱨᱤᱱ ᱤᱧᱡᱤᱱ ᱢᱟ ᱢᱟᱹᱡᱷᱤ ᱵᱟᱵᱟ ᱠᱟᱱᱟ ᱠᱚ, ᱠᱟᱱᱟ ᱪᱮ ᱠᱚ ᱵᱟᱝᱜᱮ? ᱟᱯᱮ ᱫᱚ ᱨᱮᱞ ᱜᱟᱹᱰᱤ ᱨᱤᱱ ᱰᱟᱵᱟ ᱠᱟᱱᱟ ᱯᱮ᱾ ᱟᱫᱚ ᱡᱮᱛᱮ ᱤᱧᱡᱤᱱ ᱜᱮ ᱟᱵᱚᱣᱟᱜ ᱯᱷᱮᱞ ᱤᱧᱡᱤᱱ᱾ ᱢᱟᱱᱮ ᱥᱟᱸᱜᱮ ᱢᱟᱹᱡᱷᱤ ᱵᱟᱵᱟ ᱠᱚ ᱵᱩᱞ ᱢᱟᱛᱟᱞ, ᱢᱩᱨᱩᱠ, ᱥᱚᱝᱵᱤᱫᱷᱟᱱ ᱟᱹᱭᱤᱱ ᱪᱮᱫ ᱦᱚᱸ ᱵᱟᱠᱚ ᱵᱟᱰᱟᱭᱟ᱾ ᱥᱟᱹᱨᱤ ᱠᱟᱛᱷᱟ ᱪᱮ ᱵᱟᱝᱜᱮ? ᱠᱩᱲᱤ ᱠᱚ ᱪᱮᱫ ᱯᱮ ᱢᱮᱱᱮᱜᱼᱟ? ᱢᱟᱹᱡᱷᱤ ᱵᱟᱵᱟ ᱠᱚᱯᱮ ᱧᱮᱞ ᱩᱨᱩᱢ ᱟᱠᱟᱫ ᱠᱚᱣᱟ? ᱥᱟᱸᱜᱮ ᱫᱮᱠᱷᱚ, ᱱᱚᱣᱟ ᱠᱟᱛᱷᱟ ᱠᱚ ᱵᱩᱡᱷᱟᱹᱣ ᱯᱮ, ᱵᱟᱠᱷᱟᱱ ᱠᱚ ᱰᱟᱹᱱ ᱯᱮᱭᱟ ᱠᱚ, ᱜᱚᱡ ᱯᱮᱭᱟ ᱱᱟᱦᱟᱜ᱾ ᱟᱨ ᱵᱟᱠᱷᱟᱱ ᱠᱚ ᱞᱟᱢᱴᱟ ᱯᱮᱭᱟ᱾ ᱜᱚᱴᱟ ᱫᱤᱥᱚᱢ, ᱢᱟᱱᱤᱯᱩᱨ ᱨᱮ ᱟᱹᱫᱤᱵᱟᱹᱥᱤ ᱠᱩᱲᱤ ᱠᱚ ᱞᱟᱢᱴᱟᱭᱮᱫ ᱠᱚᱣᱟ, ᱫᱷᱚᱨᱥᱚᱱᱮᱫ ᱠᱚᱣᱟ ᱟᱨ ᱠᱚ ᱜᱚᱡᱮᱫ ᱠᱚᱣᱟ᱾ ᱟᱥᱟᱢ ᱨᱮ ᱞᱚᱪᱷᱢᱤ ᱩᱨᱟᱣ 24 ᱱᱚᱵᱷᱮᱢᱵᱚᱨ 2007 ᱥᱟᱞ ᱨᱮ ᱞᱟᱢᱴᱟ ᱠᱟᱛᱮ ᱵᱟᱨᱱᱯᱩᱨ ᱵᱟᱡᱟᱨ ᱨᱮᱠᱚ ᱟᱹᱪᱩᱨ ᱠᱮᱫᱮᱭᱟ᱾ ᱟᱥᱟᱢ ᱨᱮᱭᱟᱜ ᱵᱟᱡᱟᱨ ᱨᱮᱠᱚ ᱟᱹᱥᱩᱞ ᱠᱮᱫᱮᱭᱟ᱾ ᱢᱚᱫᱷᱭᱚ ᱯᱨᱚᱫᱮᱥ ᱨᱮ ᱟᱹᱫᱤᱵᱟᱹᱥᱤ ᱵᱚᱦᱚᱜ ᱪᱮᱛᱟᱱ ᱨᱮᱠᱚ ᱡᱚᱨᱮᱭᱟᱭ ᱫᱤᱠᱩ᱾ ᱪᱮᱫ ᱦᱚᱸ ᱵᱟᱵᱚ ᱪᱮᱠᱟ ᱫᱟᱲᱮᱭᱟᱜ ᱠᱟᱱᱟ᱾ ᱡᱷᱟᱲᱠᱷᱚᱸᱰ ᱨᱮ ᱡᱮᱛᱮᱭᱟᱜ ᱠᱚ ᱨᱮᱡ ᱵᱚᱱ ᱠᱟᱱᱟ, ᱪᱮᱫ ᱦᱚᱸ ᱟᱹᱫᱤᱵᱟᱹᱥᱤ ᱵᱟᱠᱚ ᱪᱮᱠᱟ ᱫᱟᱲᱮᱭᱟᱜᱼᱟ᱾ ᱚᱠᱟ ᱟᱹᱛᱩ ᱨᱤᱱ ᱦᱚᱸ ᱟᱹᱫᱤᱵᱟᱹᱥᱤ ᱡᱩᱢᱤᱫ ᱨᱮ ᱵᱟᱹᱱᱩᱜ ᱠᱚᱣᱟ, ᱚᱠᱟ ᱟᱹᱛᱩ ᱨᱤᱱ ᱦᱚᱸ ᱵᱟᱹᱱᱩᱜ ᱠᱚᱣᱟ᱾ ᱠᱟᱨᱚᱱ ᱟᱵᱚ ᱟᱹᱫᱤᱵᱟᱹᱥᱤ ᱛᱟᱞᱟᱨᱮ ᱪᱮᱫ ᱵᱤᱢᱟᱨᱤ ᱢᱮᱱᱟᱜᱼᱟ? ᱨᱩᱢᱩᱜ ᱢᱮ, ᱵᱩᱞᱩᱜ ᱢᱮ, ᱰᱟᱸᱰᱚᱢ ᱠᱚᱢ, ᱵᱟᱨᱚᱱ ᱵᱟᱲ ᱠᱚᱢ, ᱰᱟᱹᱱ ᱠᱚᱢᱮ, ᱤᱨᱥᱟ ᱫᱳᱭᱮᱥ, ᱦᱤᱥᱟᱹ ᱥᱩᱭᱟᱹ, ᱢᱟᱦᱤᱞᱟ ᱵᱤᱨᱳᱫᱷᱤ ᱢᱟᱱᱥᱤᱠᱛᱟ᱾ ᱟᱨ ᱵᱷᱳᱴ ᱦᱮᱡ ᱞᱮᱱᱠᱷᱟᱱ ᱦᱟᱺᱰᱤ ᱯᱟᱹᱨᱣᱟᱹ